ᱥᱟᱨᱱᱟ ᱴᱩᱰᱮ ᱤᱭᱩᱴᱩᱵᱽ ᱪᱮᱱᱮᱞ ᱰᱤᱡᱤᱴᱟᱞ ᱟᱠᱷᱲᱟ ᱨᱮ ᱟᱯᱮ ᱥᱟᱱᱟᱢ ᱠᱚ ᱟᱹᱰᱤ ᱟᱹᱰᱤ ᱥᱟᱨᱦᱟᱣ ᱟᱨ ᱟᱹᱞᱤᱧ ᱯᱟᱦᱴᱟ ᱥᱮᱫ ᱠᱷᱚᱱᱟᱜ ᱥᱟᱭ ᱥᱟᱭ ᱜᱚᱰ ᱡᱚᱦᱟᱨ᱾ ᱛᱮᱦᱮᱧ ᱵᱚᱱ ᱟᱸᱡᱚᱢᱟ ᱥᱚᱦᱨᱟᱭ ᱵᱟᱵᱚᱫ᱾ ᱥᱚᱦᱨᱟᱭ ᱟᱵᱚ ᱛᱟᱞᱟᱨᱮ ᱪᱤᱠᱟᱛᱮ ᱦᱮᱡ ᱮᱱᱟ? ᱥᱚᱦᱨᱟᱭ ᱟᱹᱲᱟᱹ ᱫᱚ ᱥᱟᱨᱦᱟᱣ ᱟᱹᱲᱟᱹ ᱠᱷᱚᱱᱟᱜ ᱜᱮ ᱦᱮᱡ ᱟᱠᱟᱱᱟ᱾ ᱥᱟᱨᱱᱟ ᱫᱷᱚᱨᱚᱢ ᱢᱟᱱᱣᱟ ᱠᱚᱣᱟᱜ ᱥᱚᱦᱨᱟᱭ ᱯᱚᱨᱚᱵᱽ ᱫᱚ ᱫᱚᱥᱟᱨ ᱢᱟᱨᱟᱝ ᱯᱚᱨᱚᱵᱽ ᱠᱟᱱᱟ᱾ ᱚᱱᱟᱛᱮ ᱦᱚᱯᱚᱱ ᱮᱨᱟ, ᱢᱤᱥᱨᱟ, ᱫᱮᱣ ᱠᱚ, ᱵᱷᱟᱹᱜᱤᱱ ᱠᱚ ᱱᱮᱣᱛᱟ ᱵᱟᱨᱛᱮ ᱟᱹᱜᱩ ᱠᱚᱣᱟ ᱵᱚᱱ᱾ ᱟᱨ ᱥᱚᱦᱨᱟᱭ ᱨᱮᱵᱚᱱ ᱵᱚᱸᱜᱟ ᱠᱚ ᱥᱤᱢ, ᱥᱩᱠᱨᱤ, ᱦᱟᱺᱰᱤ, ᱚᱱᱟ ᱠᱚ ᱡᱚᱢ ᱦᱟᱹᱴᱤᱧ, ᱧᱩ ᱦᱟᱹᱴᱤᱧ ᱟᱵᱚᱱ᱾ ᱥᱚᱦᱨᱟᱭ ᱪᱮᱫᱟᱜ ᱵᱚᱱ ᱵᱚᱸᱜᱟᱜᱼᱟ, ᱱᱚᱣᱟ ᱨᱮᱭᱟᱜ ᱱᱟᱜᱟᱢ ᱵᱚᱱ ᱧᱮᱞ ᱞᱮᱜᱮ᱾ ᱥᱮᱫᱟᱭ ᱦᱟᱯᱲᱟᱢ ᱠᱚ ᱰᱟᱝᱨᱤ ᱠᱟᱰᱟ ᱠᱚ ᱟᱹᱰᱤ ᱠᱚ ᱠᱷᱟᱴᱟᱣ ᱠᱮᱫ ᱠᱚᱣᱟ, ᱵᱟᱝ ᱠᱚ ᱫᱩᱞᱟᱹᱲ ᱞᱮᱫ ᱠᱚᱣᱟ, ᱵᱟᱝ ᱠᱚ ᱥᱟᱨᱦᱟᱣ ᱞᱮᱫ ᱠᱚᱣᱟ, ᱦᱟᱨᱠᱮᱛ ᱥᱟᱥᱮᱛ ᱠᱮᱫ ᱠᱚᱣᱟ ᱠᱚ᱾ ᱚᱱᱟᱛᱮ ᱰᱟᱝᱨᱤ ᱠᱟᱰᱟ ᱠᱚ ᱟᱹᱰᱤ ᱟᱸᱴ ᱠᱚ ᱟᱹᱲᱤᱥᱮᱱᱟ ᱟᱨ ᱩᱱᱠᱩ ᱥᱤᱧ ᱵᱤᱨ ᱢᱟᱱ ᱵᱤᱨ ᱠᱚ ᱧᱤᱨ ᱮᱱᱟ᱾ ᱱᱚᱣᱟ ᱧᱮᱞᱛᱮ ᱟᱵᱚᱭᱤᱡ ᱢᱟᱨᱟᱝ ᱵᱩᱨᱩ ᱟᱹᱰᱤ ᱟᱸᱴᱮ ᱟᱹᱲᱤᱥᱮᱱᱟ ᱟᱨ ᱩᱱᱠᱩ ᱠᱚ ᱡᱮᱛᱮᱭ ᱫᱟᱱᱟᱝ ᱠᱟᱫ ᱠᱚᱣᱟ᱾ ᱢᱟᱹᱱᱢᱤ ᱦᱚᱯᱚᱱ ᱠᱚ ᱥᱤᱧ ᱵᱤᱨ ᱢᱟᱱ ᱵᱤᱨ ᱠᱚ ᱫᱟᱬᱟ ᱠᱮᱜᱼᱟ, ᱜᱚᱴᱟ ᱠᱚ ᱠᱷᱚᱡᱽ ᱛᱟᱞᱟᱥ ᱠᱮᱫ ᱠᱚᱣᱟ, ᱢᱮᱱᱠᱷᱟᱱ ᱵᱟᱝ ᱠᱚ ᱧᱟᱢ ᱫᱟᱲᱮᱭᱟᱫ ᱠᱚᱣᱟ᱾ ᱩᱱᱨᱮ ᱵᱷᱮᱭᱟᱬ ᱦᱮᱡ ᱮᱱᱟ, ᱵᱟᱝᱢᱟ ᱡᱟᱦᱮᱨ ᱵᱚᱸᱜᱟ ᱵᱚᱱ ᱠᱩᱞᱤ ᱠᱚᱣᱟ᱾ ᱡᱟᱦᱮᱨ ᱵᱚᱸᱜᱟ ᱠᱚ ᱨᱩᱢ ᱠᱟᱛᱮᱫ ᱠᱚ ᱠᱩᱞᱤ ᱠᱮᱫ ᱠᱚᱣᱟ, ᱮᱱᱠᱷᱟᱱ ᱩᱱᱠᱩ ᱠᱚ ᱞᱟᱹᱭ ᱠᱮᱜᱼᱟ, ᱵᱟᱝᱢᱟ ᱱᱩᱠᱩ ᱫᱚ ᱟᱞᱮ ᱜᱮᱞᱮ ᱩᱠᱩ ᱟᱠᱟᱫ ᱠᱚᱣᱟ᱾ ᱡᱩᱫᱤ ᱟᱯᱮ ᱯᱮ ᱫᱩᱞᱟᱹᱲ ᱠᱚᱣᱟ, ᱥᱟᱨᱦᱟᱣ ᱠᱚᱣᱟ ᱯᱮ ᱟᱨ ᱥᱟᱞ ᱨᱮ ᱜᱚᱲᱟ ᱯᱮ ᱵᱚᱸᱜᱟᱜᱼᱟ, ᱮᱱᱠᱷᱟᱱ ᱱᱩᱠᱩ ᱠᱚ ᱦᱮᱡ ᱨᱩᱣᱟᱹᱲᱚᱜᱼᱟ᱾ ᱟᱫᱚ ᱩᱱᱨᱮ ᱱᱚᱣᱟ ᱠᱟᱛᱷᱟ ᱢᱟᱹᱱᱢᱤ ᱦᱚᱯᱚᱱ ᱠᱚ ᱥᱟᱹᱨᱤᱭᱟᱫᱼᱟ ᱟᱨ ᱱᱚᱣᱟ ᱥᱚᱦᱨᱟᱭ ᱵᱚᱸᱜᱟ ᱨᱮ ᱯᱮᱨᱮᱡ ᱩᱢᱟᱹᱞ ᱨᱮᱭᱟᱜ ᱠᱚ ᱨᱤᱠᱟᱹ ᱠᱮᱫᱟ᱾ ᱮᱸᱰᱮᱠᱷᱟᱱ ᱵᱚᱱ ᱵᱟᱰᱟᱭᱟ, ᱥᱚᱦᱨᱟᱭ ᱫᱚ ᱵᱟᱨ ᱞᱮᱠᱟᱱᱟ᱾ ᱢᱤᱫ ᱫᱚ ᱫᱤᱥᱚᱢ ᱥᱚᱦᱨᱟᱭ ᱟᱨ ᱵᱟᱨ ᱫᱚ ᱥᱟᱹᱨᱤ ᱥᱚᱦᱨᱟᱭ᱾ ᱫᱤᱥᱚᱢ ᱥᱚᱦᱨᱟᱭ ᱫᱚ ᱫᱟᱸᱥᱟᱭ ᱵᱚᱸᱜᱟ ᱟᱢᱵᱟᱵᱟᱹᱥᱭᱟᱹ ᱨᱮ ᱜᱚᱴ ᱵᱚᱱ ᱵᱚᱸᱜᱟᱭᱟ ᱟᱨ ᱢᱩᱞᱩᱜ ᱫᱚᱵᱚᱱ ᱟᱲᱟᱜ ᱫᱟᱨᱟᱢᱟᱭᱟ᱾ ᱥᱟᱹᱨᱤ ᱥᱚᱦᱨᱟᱭ ᱫᱚ ᱢᱩᱞᱩᱜ 13 ᱟᱢᱤ ᱨᱮ ᱜᱚᱴ ᱵᱚᱱ ᱵᱚᱸᱜᱟᱭᱟ ᱟᱨ ᱠᱩᱱᱟᱹᱢᱤ ᱫᱚᱵᱚᱱ ᱟᱲᱟᱜ ᱫᱟᱨᱟᱢᱟᱭᱟ᱾ ᱚᱱᱠᱟ ᱞᱮᱠᱟᱛᱮ ᱵᱟᱰᱟᱭ ᱠᱮᱜᱼᱟ ᱵᱚᱱ, ᱥᱚᱦᱨᱟᱭ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱥᱚᱦᱨᱟᱭ ᱵᱟᱨ ᱞᱮᱠᱟᱱ ᱨᱮᱦᱚᱸ ᱧᱮᱞᱟᱵᱚᱱ, ᱫᱮᱵᱟ ᱥᱮᱵᱟ, ᱟᱹᱨᱤᱪᱟᱹᱞᱤ, ᱵᱚᱸᱜᱟ ᱵᱩᱨᱩ ᱫᱚ ᱢᱤᱫ ᱜᱮᱭᱟ᱾ ᱚᱱᱠᱟ ᱞᱮᱠᱟᱛᱮ ᱥᱚᱦᱨᱟᱭ ᱫᱚ ᱢᱚᱬᱮ ᱫᱤᱱ ᱵᱚᱱ ᱢᱟᱱᱟᱣᱟ᱾ ᱯᱨᱚᱛᱷᱚᱢ ᱫᱤᱱ ᱫᱚ ᱜᱚᱴ ᱵᱚᱸᱜᱟ, ᱡᱟᱦᱟᱸ ᱡᱮ ᱰᱟᱹᱝᱨᱤ ᱠᱟᱰᱟ ᱠᱚ ᱜᱚᱴᱚᱜᱼᱟ, ᱚᱱᱟ ᱡᱟᱭᱜᱟ ᱨᱮ ᱜᱚᱴ ᱵᱚᱱ ᱵᱚᱸᱜᱟᱭᱟ᱾ ᱚᱱᱟ ᱜᱚᱴ ᱵᱚᱸᱜᱟ ᱨᱮ ᱱᱟᱭᱠᱮ ᱦᱟᱲᱟᱢ ᱢᱤᱫ ᱵᱤᱞᱤ ᱫᱚᱲᱚᱢᱟᱭ ᱟᱨ ᱚᱱᱟ ᱵᱤᱞᱤ ᱫᱚ ᱜᱚᱴ ᱰᱟᱝᱨᱤ ᱛᱮᱵᱚᱱ ᱞᱮᱵᱮᱫ ᱦᱚᱪᱚᱭᱟ᱾ ᱡᱟᱦᱟᱸᱭ ᱰᱟᱝᱨᱤ ᱞᱮᱵᱮᱫ ᱠᱮᱜᱼᱟᱭ, ᱩᱱᱤ ᱰᱟᱝᱨᱤ ᱫᱚ ᱱᱟᱭᱠᱮ ᱵᱟᱯᱩᱧᱮ ᱡᱟᱸᱜᱟ ᱫᱟᱜᱮᱭᱟ, ᱦᱚᱞᱚᱝ ᱛᱮ ᱢᱚᱞᱚᱝ ᱨᱮᱭ ᱛᱟᱯᱟᱜ ᱟᱭᱟ, ᱫᱮᱨᱮᱧ ᱨᱮ ᱥᱩᱱᱩᱢᱮ ᱚᱡᱚᱜ ᱟᱭᱟ, ᱥᱤᱸᱫᱩᱨᱮ ᱴᱤᱠᱟᱹ ᱟᱭᱟ ᱟᱨ ᱵᱚᱱ ᱩᱱᱤ ᱟᱹᱥᱟᱹᱢᱤ ᱵᱚᱱ ᱡᱟᱱᱟᱢ ᱟᱭᱟ᱾ ᱩᱱᱤ ᱟᱹᱥᱟᱹᱢᱤ ᱫᱚ ᱫᱚᱥᱟᱨ ᱥᱮᱨᱢᱟ ᱜᱚᱴ ᱵᱚᱸᱜᱟ ᱨᱮ ᱢᱤᱫ ᱴᱩᱠᱩᱡ ᱦᱟᱺᱰᱤ ᱮᱢᱚᱜᱼᱟ ᱟᱨ ᱚᱱᱟ ᱫᱚ ᱥᱟᱱᱟᱢ ᱦᱚᱲ ᱛᱮᱵᱚᱱ ᱧᱩ ᱦᱟᱹᱴᱤᱧᱟ᱾ ᱚᱱᱠᱟ ᱞᱮᱠᱟᱛᱮ ᱜᱚᱴ ᱵᱚᱸᱜᱟ ᱫᱚ ᱥᱟᱹᱛᱩᱜᱼᱟ᱾ ᱡᱟᱦᱟᱸ ᱞᱮᱠᱟ ᱜᱚᱲᱟ ᱨᱮ ᱰᱟᱝᱨᱤ ᱠᱚ ᱵᱚᱞᱚᱭᱮᱱᱟ, ᱚᱱᱠᱟ ᱜᱮ ᱟᱵᱚ ᱚᱲᱟᱜ ᱚᱲᱟᱜ ᱨᱮ ᱥᱟᱱᱟᱢ ᱰᱟᱝᱨᱤ ᱠᱚ ᱫᱮᱨᱮᱧ ᱨᱮ ᱥᱩᱱᱩᱢ ᱵᱚᱱ ᱚᱡᱚᱜ ᱟᱠᱚᱣᱟ᱾ ᱚᱱᱟ ᱫᱚ ᱯᱟᱹᱦᱤᱞ ᱫᱚ ᱠᱩᱡᱽᱨᱤ ᱥᱩᱱᱩᱢ ᱠᱚ ᱚᱡᱚᱜ ᱟᱠᱚᱣᱟ᱾ ᱤᱱᱟᱹ ᱥᱟᱶ ᱥᱟᱶ ᱛᱮᱜᱮ ᱟᱵᱚᱨᱮᱱ ᱛᱤᱨᱞᱟᱹ ᱦᱚᱯᱚᱱ ᱦᱟᱴᱟᱜ ᱨᱮ ᱟᱫᱽᱣᱟ ᱪᱟᱣᱞᱮ, ᱫᱷᱩᱵᱤ ᱜᱷᱟᱥ, ᱫᱤᱭᱟᱹᱣᱲᱟ ᱵᱟᱹᱛᱤ ᱟᱛᱮᱫ ᱪᱩᱢᱟᱹᱲᱟ ᱠᱚ ᱵᱚᱞᱚᱱᱟ ᱟᱨ ᱠᱚ ᱪᱩᱢᱟᱹᱲᱟ ᱠᱚᱣᱟ ᱟᱨ ᱚᱱᱟ ᱫᱤ ᱵᱟᱹᱛᱤ ᱫᱚ ᱜᱚᱲᱟ ᱨᱮᱜᱮ ᱠᱚ ᱵᱟᱹᱜᱤᱭᱟᱜᱼᱟ᱾ ᱤᱱᱠᱟᱹ ᱞᱮᱠᱟᱛᱮ ᱤᱱᱟᱹ ᱦᱤᱞᱳᱜᱟᱜ ᱠᱟᱹᱢᱤ ᱫᱚ ᱥᱟᱹᱛ ᱮᱱᱟ᱾ ᱫᱚᱥᱟᱨ ᱦᱤᱞᱳᱜ ᱫᱚ ᱥᱟᱹᱨᱫᱤ ᱢᱟᱦᱟ ᱪᱮ ᱫᱟᱠᱟᱭ ᱠᱚ ᱫᱤᱱ ᱵᱚᱱ ᱢᱮᱛᱟᱜᱟᱜᱼᱟ᱾ ᱤᱱᱟᱹ ᱦᱤᱞᱳᱜ ᱫᱚ ᱛᱤᱨᱞᱟᱹ ᱦᱚᱯᱚᱱ ᱠᱚᱫᱚ ᱚᱲᱟᱜ ᱠᱚᱠᱚ ᱜᱮᱡ ᱜᱩᱨᱤᱡᱟ ᱟᱨ ᱠᱚᱲᱟ ᱠᱚᱫᱚ ᱜᱚᱲᱟ ᱠᱚ ᱵᱚᱸᱜᱟᱜᱼᱟ᱾ ᱥᱤᱢ ᱠᱚ, ᱥᱩᱠᱨᱤ ᱠᱚᱵᱚᱱ ᱵᱚᱸᱜᱟ ᱠᱚᱣᱟ᱾ ᱜᱚᱲᱟ ᱵᱚᱸᱜᱟ ᱫᱚ ᱟᱯᱟᱱ ᱟᱹᱯᱤᱱ ᱯᱟᱹᱨᱤᱥ ᱨᱮ ᱟᱯᱟᱱ ᱟᱹᱯᱤᱱ ᱢᱮᱱᱟᱜᱼᱟ᱾ ᱦᱚᱨ ᱠᱚ ᱵᱟᱝ ᱮᱥᱮᱫ ᱠᱚᱜ ᱠᱷᱟᱱ ᱥᱟᱞ ᱠᱮ ᱥᱟᱞ ᱜᱚᱲᱟ ᱵᱚᱸᱜᱟᱜ ᱫᱚ ᱡᱟᱹᱨᱩᱲᱤ ᱜᱮᱭᱟ᱾ ᱛᱟᱨᱟᱥᱤᱧ ᱵᱮᱲ ᱨᱮᱫᱚ ᱛᱤᱨᱞᱟᱹ ᱦᱚᱯᱚᱱ ᱠᱚᱫᱚ ᱠᱩᱞᱦᱤ ᱫᱩᱣᱟᱹᱨ ᱠᱷᱚᱱᱟᱜ ᱜᱚᱲᱟ ᱫᱩᱣᱟᱹᱨ ᱫᱷᱟᱹᱵᱤᱡ ᱜᱩᱨᱤᱡᱟᱠᱚ ᱟᱨ ᱦᱚᱞᱚᱝ ᱛᱮ ᱟᱯᱟᱱ ᱟᱹᱯᱤᱱ ᱯᱟᱹᱨᱤᱥ ᱞᱮᱠᱟ ᱪᱤᱛᱟᱹᱨ ᱠᱚ ᱵᱮᱱᱟᱣᱟ ᱟᱨ ᱚᱸᱰᱮ ᱠᱚᱬ ᱠᱮ ᱠᱚᱬ ᱥᱤᱸᱫᱩᱨ ᱠᱚ ᱴᱤᱰᱟᱹᱜᱟᱜᱼᱟ ᱟᱨ ᱚᱱᱟ ᱛᱟᱞᱟᱨᱮ ᱜᱷᱟᱥ ᱠᱚ ᱮᱢᱟ ᱟᱨ ᱰᱟᱹᱝᱨᱤ ᱚᱸᱰᱮ ᱡᱚᱢ ᱡᱚᱢ ᱛᱮ ᱜᱚᱲᱟ ᱠᱚ ᱟᱫᱮᱨ ᱠᱚᱣᱟ᱾ ᱮᱱ ᱦᱤᱞᱳᱜ ᱜᱮ ᱢᱟᱹᱡᱷᱤ ᱦᱟᱲᱟᱢ ᱫᱚ ᱦᱚᱨ ᱟᱲᱟᱜ ᱞᱮᱠᱟᱛᱮ ᱢᱤᱫᱴᱤᱡ ᱜᱟᱹᱭ ᱟᱠᱷᱲᱟ ᱨᱮ ᱠᱷᱩᱱᱴᱟᱹᱣᱮᱭᱟ᱾ ᱚᱸᱰᱮ ᱯᱩᱱ ᱠᱚᱬ ᱛᱮ ᱜᱩᱨᱤᱡᱟᱠᱚ ᱟᱨ ᱚᱸᱰᱮ ᱦᱚᱸ ᱦᱚᱞᱚᱝ ᱛᱮᱠᱚ ᱚᱞᱟ ᱟᱨ ᱫᱷᱟᱣᱟ ᱵᱤᱸᱰᱟᱹ ᱟᱹᱜᱩ ᱠᱟᱛᱮᱫ ᱢᱟᱹᱡᱷᱤ ᱦᱟᱲᱟᱢ ᱫᱚ ᱦᱩᱲᱩ ᱨᱮᱭᱟᱜ ᱴᱤᱠᱞᱤ ᱟᱨ ᱵᱟᱦᱟᱭ ᱵᱮᱱᱟᱣᱟ ᱟᱨ ᱚᱸᱰᱮ ᱦᱚᱞᱚᱝ ᱛᱮ ᱛᱟᱯᱟᱜᱟᱭ ᱟᱨ ᱥᱤᱸᱫᱩᱨ ᱠᱚᱭ ᱴᱤᱰᱟᱹᱜᱟ ᱟᱨ ᱚᱱᱟ ᱵᱟᱦᱟ ᱫᱚ ᱜᱟᱹᱭᱮ ᱫᱮᱨᱮᱧ ᱨᱮ ᱟᱨᱟᱣᱟᱭᱟᱭ ᱟᱨ ᱴᱤᱠᱞᱤ ᱫᱚ ᱢᱚᱞᱚᱝ ᱨᱮᱭ ᱛᱚᱞᱟᱭᱟᱭ ᱟᱨ ᱚᱱᱠᱟ ᱞᱮᱠᱟᱛᱮ ᱩᱱᱤ ᱜᱟᱹᱭ ᱠᱚ ᱠᱷᱩᱱᱴᱟᱹᱣᱮᱭᱟ ᱟᱨ ᱟᱹᱛᱩ ᱦᱚᱲ ᱠᱚᱫᱚ ᱠᱚ ᱪᱟᱨᱦᱟᱣᱮᱭᱟ᱾ ᱚᱱᱠᱟ ᱞᱮᱠᱟᱛᱮ ᱫᱚᱥᱟᱨ ᱦᱤᱞᱳᱜᱟᱜ ᱠᱟᱹᱢᱤ ᱦᱚᱸ ᱥᱟᱹᱛ ᱮᱱᱟ᱾ ᱛᱮᱥᱟᱨ ᱦᱤᱞᱳᱜ ᱫᱚ ᱟᱲᱟᱜ ᱢᱟᱦᱟ ᱪᱮ ᱠᱷᱩᱱᱴᱟᱹᱣ ᱠᱚ ᱢᱟᱦᱟ ᱵᱚ ᱢᱮᱛᱟᱜ ᱠᱟᱱᱟ᱾ ᱮᱱ ᱦᱤᱞᱳᱜ ᱫᱚ ᱡᱚᱜᱚ ᱠᱩᱞᱦᱤ ᱠᱩᱞᱦᱤ ᱛᱮ ᱜᱟᱰᱞᱟᱜ ᱞᱟ ᱟᱨ ᱠᱷᱩᱱᱴᱤ ᱵᱤᱫ ᱞᱟᱹᱜᱤᱫ ᱮ ᱰᱟᱠᱮᱭᱟ᱾ ᱠᱚᱲᱟ ᱦᱚᱯᱚᱱ ᱠᱚᱫᱚ ᱜᱟᱰᱞᱟᱜ ᱠᱚ ᱞᱟᱭᱟ, ᱠᱷᱩᱱᱴᱤ ᱠᱚ ᱵᱤᱫᱟ, ᱵᱟᱨᱟᱹᱦᱤ ᱠᱚ ᱛᱚᱞᱟ ᱟᱨ ᱵᱟᱹᱫᱽ ᱠᱷᱚᱱᱟᱜ ᱦᱩᱲᱩ ᱫᱷᱟᱣᱟ ᱠᱚ ᱤᱨ ᱟᱹᱜᱩᱭᱟ, ᱫᱷᱟᱣᱟ ᱵᱤᱸᱰᱟᱹ ᱨᱮᱭᱟᱜ ᱵᱟᱦᱟ ᱟᱨ ᱴᱤᱠᱞᱤ ᱠᱚ ᱵᱮᱱᱟᱣᱟ᱾ ᱚᱱᱟ ᱠᱚ ᱵᱮᱱᱟᱣ ᱠᱟᱛᱮᱫ ᱜᱚᱲᱟ ᱨᱮᱠᱚ ᱦᱟᱺᱰᱤ ᱠᱚ ᱵᱚᱸᱜᱟᱭᱟ ᱟᱨ ᱰᱟᱝᱨᱤ ᱠᱟᱰᱟ ᱠᱚ ᱛᱚᱞ ᱠᱚᱣᱟ᱾ ᱠᱚᱲᱟ ᱠᱚᱫᱚ ᱛᱩᱢᱫᱟᱜ ᱴᱟᱢᱟᱠ ᱟᱛᱮᱫ ᱰᱟᱹᱝᱨᱤ ᱠᱟᱰᱟ ᱠᱚ ᱪᱟᱨᱦᱟᱣ ᱠᱚᱣᱟ᱾ ᱪᱮᱛᱟᱱ ᱴᱚᱞᱟ ᱞᱟᱛᱟᱨ ᱴᱚᱞᱟ ᱯᱮ ᱫᱷᱟᱣ ᱫᱟᱬᱟ ᱨᱟᱠᱟᱵ ᱫᱟᱬᱟ ᱟᱬᱜᱚᱱᱟᱠᱚ ᱟᱨ ᱠᱚ ᱟᱲᱟᱜ ᱠᱚᱣᱟ᱾ ᱩᱱᱠᱩ ᱠᱚ ᱟᱲᱟᱜ ᱠᱮ ᱵᱟᱫᱽ ᱫᱚ ᱰᱟᱱᱴᱟ ᱠᱚ ᱮᱱᱮᱡᱼᱟ᱾ ᱰᱟᱱᱴᱟ ᱮᱱᱮᱡ ᱵᱟᱫᱽ ᱫᱚ ᱧᱤᱫᱟᱹ ᱨᱟᱰᱟᱢ ᱨᱟᱰᱟᱢ ᱜᱚᱴᱟ ᱧᱤᱫᱟᱹ ᱞᱟᱜᱽᱬᱮ ᱠᱚ ᱮᱱᱮᱡᱼᱟ᱾ ᱯᱩᱱᱟᱜ ᱢᱟᱦᱟ ᱦᱤᱞᱳᱜ ᱫᱚ ᱡᱟᱞᱮ ᱢᱟᱦᱟ ᱪᱮ ᱡᱟᱡᱽᱞᱮ ᱢᱟᱦᱟ ᱵᱚᱱ ᱢᱮᱛᱟᱜ ᱠᱟᱱᱟ᱾ ᱮᱱ ᱦᱤᱞᱳᱜ ᱫᱚ ᱡᱚᱜᱚ ᱫᱚ ᱯᱮ ᱦᱟᱲᱟᱢ ᱯᱮ ᱵᱩᱰᱷᱤ ᱦᱚᱦᱚ ᱟᱹᱜᱩ ᱠᱚᱣᱟᱭ ᱟᱨ ᱪᱟᱸᱫᱚ ᱨᱟᱠᱟᱵ ᱥᱮᱱ ᱥᱟᱢᱟᱝ ᱠᱟᱛᱮ ᱫᱩᱲᱩᱵ ᱠᱚᱣᱟᱭ᱾ ᱩᱱᱠᱩ ᱫᱚ ᱚᱡᱚᱜ ᱱᱟᱹᱠᱤᱡ ᱠᱚᱣᱟᱭ ᱟᱨ ᱥᱟᱠᱚᱢ ᱯᱟᱹᱭᱬᱤ ᱦᱚᱨᱚᱜ ᱠᱚᱣᱟᱭ᱾ ᱚᱱᱟ ᱠᱮ ᱵᱟᱫ ᱟᱛᱳ ᱨᱤᱱ ᱛᱤᱨᱞᱟᱹ ᱦᱚᱯᱚᱱ ᱠᱚ ᱟᱨ ᱡᱚᱜᱚ ᱥᱟᱶᱛᱮ ᱡᱟᱡᱽᱞᱮ ᱮᱱᱮᱡ ᱠᱚ ᱮᱦᱚᱵᱟ᱾ ᱢᱟᱲᱟᱝ ᱫᱚ ᱢᱟᱹᱡᱷᱤ ᱚᱲᱟᱜ ᱨᱮ, ᱚᱱᱟ ᱠᱮ ᱵᱟᱫ ᱴᱚᱞᱟ ᱡᱟᱠᱮᱛ ᱚᱲᱟᱜ ᱠᱮ ᱚᱲᱟᱜ ᱠᱚ ᱮᱱᱮᱡᱼᱟ᱾ ᱩᱱᱠᱩ ᱫᱚ ᱪᱟᱣᱞᱮ, ᱦᱩᱲᱩ, ᱫᱟᱹᱞ, ᱦᱚᱛᱚᱫ, ᱠᱚᱦᱰᱟ ᱠᱚ ᱠᱚᱭᱟ ᱟᱨ ᱡᱮᱛᱮ ᱚᱲᱟᱜ ᱨᱮᱠᱚ ᱮᱱᱮᱡᱼᱟ᱾ ᱚᱱᱠᱟᱛᱮ ᱡᱟᱦᱟᱸ ᱦᱩᱲᱩ ᱥᱟᱨᱮᱡ ᱟᱠᱟᱱ ᱫᱷᱟᱣᱟ ᱵᱤᱸᱰᱟᱹ, ᱚᱱᱟ ᱦᱚᱸᱠᱚ ᱮᱢ ᱛᱟᱨᱟᱭᱟ᱾ ᱧᱤᱫᱟᱹ ᱞᱮᱱᱠᱷᱟᱱ ᱚᱱᱟ ᱪᱟᱣᱞᱮ ᱟᱨ ᱡᱟᱦᱟᱸ ᱩᱛᱩ ᱡᱤᱱᱤᱥ ᱢᱮᱱᱟᱜ, ᱚᱱᱟ ᱫᱚᱠᱚ ᱥᱚᱲᱮᱭᱟ᱾ ᱥᱚᱲᱮ ᱠᱟᱛᱮᱫ ᱡᱚᱢ ᱦᱟᱹᱴᱤᱧᱟᱠᱚ᱾ ᱤᱱ ᱡᱚᱦᱚᱜ ᱫᱚ ᱫᱚᱝ ᱠᱚ ᱮᱱᱮᱡᱼᱟ᱾ ᱚᱱᱠᱟ ᱞᱮᱠᱟᱛᱮ ᱡᱟᱡᱽᱞᱮ ᱢᱟᱦᱟ ᱦᱚᱸ ᱪᱟᱵᱟᱭᱮᱱᱟ᱾ ᱢᱚᱬᱮ ᱫᱤᱱ ᱦᱤᱞᱳᱜ ᱫᱚ ᱠᱚᱭ ᱟᱠᱟᱫ ᱦᱩᱲᱩ ᱠᱚ ᱞᱚᱦᱚᱫ ᱛᱤᱠᱤᱭᱟ ᱟᱨ ᱠᱚ ᱪᱟᱣᱞᱮᱭᱟ᱾ ᱪᱟᱣᱞᱮ ᱨᱮᱭᱟᱜ ᱫᱚ ᱦᱟᱺᱰᱤ ᱠᱚ ᱫᱚᱦᱚᱭᱟ᱾ ᱱᱚᱣᱟ ᱦᱟᱺᱰᱤ ᱜᱮ ᱛᱚᱵᱮᱫ ᱞᱩᱛᱩᱨ ᱦᱟᱺᱰᱤ ᱵᱚᱱ ᱢᱮᱛᱟᱜ ᱠᱟᱱᱟ᱾ ᱮᱱ ᱦᱤᱞᱳᱜ ᱦᱚᱸ ᱫᱚᱝ ᱜᱮᱠᱚ ᱮᱱᱮᱡᱼᱟ᱾ ᱧᱤᱫᱟᱹ ᱜᱚᱴᱟ ᱠᱚ ᱨᱟᱹᱥᱠᱟᱹ ᱨᱚᱢᱚᱡᱟ ᱟᱨ ᱚᱱᱠᱟ ᱞᱮᱠᱟᱛᱮ ᱢᱚᱬᱮ ᱢᱟᱦᱟ ᱥᱚᱦᱨᱟᱭ ᱯᱟᱨᱚᱢᱮᱱᱟ᱾ ᱥᱟᱨᱱᱟ ᱫᱷᱚᱨᱚᱢ ᱢᱟᱱᱟᱣ ᱦᱚᱲ ᱠᱚᱣᱟᱜ ᱢᱟᱨᱟᱝ ᱯᱚᱨᱚᱵᱽ ᱫᱚ ᱵᱟᱦᱟ ᱠᱟᱱᱟ᱾ ᱥᱚᱦᱨᱟᱭ ᱫᱚ ᱫᱚᱥᱟᱨ ᱢᱟᱨᱟᱝ ᱯᱚᱨᱚᱵᱽ ᱠᱟᱱᱟ᱾ ᱚᱱᱟ ᱞᱮᱠᱟᱛᱮ ᱥᱚᱦᱨᱟᱭ ᱫᱚ ᱦᱟᱹᱛᱤ ᱞᱮᱠᱟᱱ ᱯᱚᱨᱚᱵᱽ ᱦᱚᱸᱵᱚ ᱢᱮᱛᱟᱜ ᱠᱟᱱᱟ᱾ ᱥᱚᱦᱨᱟᱭ ᱟᱨ ᱵᱟᱦᱟ ᱫᱚ ᱡᱩᱲᱩᱣᱟᱹ ᱯᱚᱨᱚᱵᱽ ᱠᱟᱱᱟ ᱠᱤᱱ᱾ ᱢᱮᱱᱟᱠᱚ ᱟᱹᱛᱩ ᱩᱨᱤᱭᱟᱹᱣ ᱯᱚᱨᱚᱵᱽ ᱦᱚᱸᱠᱤᱱ ᱠᱟᱱᱟ᱾ ᱟᱵᱚ ᱱᱚᱛᱮ ᱠᱩᱪᱩᱝ ᱨᱮᱫᱚ ᱥᱚᱦᱨᱟᱭ, ᱥᱚᱦᱨᱟᱭ ᱵᱚᱸᱜᱟ ᱨᱮᱵᱚᱱ ᱢᱟᱱᱟᱣᱮᱫᱼᱟ᱾ ᱢᱮᱱᱠᱷᱟᱱ ᱥᱟᱱᱛᱟᱞ ᱯᱟᱨᱜᱟᱱᱟ ᱪᱮ ᱫᱩᱢᱠᱟᱹ ᱨᱮᱫᱚ ᱯᱩᱥ ᱵᱚᱸᱜᱟ ᱨᱮᱠᱚ ᱢᱟᱱᱟᱣᱮᱫᱼᱟ᱾ ᱱᱚᱣᱟ ᱨᱮᱭᱟᱜ ᱦᱚᱸ ᱢᱤᱫᱴᱤᱡ ᱠᱟᱨᱚᱱ ᱢᱮᱱᱟᱜᱼᱟ᱾ ᱥᱚᱦᱨᱟᱭ ᱚᱠᱛᱚ ᱨᱮ 144 ᱫᱷᱟᱨᱟ ᱚᱸᱰᱮ ᱞᱟᱹᱜᱩ ᱞᱮᱱᱟ ᱟᱨ ᱚᱱᱟ ᱵᱷᱤᱛᱤᱨ ᱨᱮ ᱯᱚᱨᱚᱵᱽ ᱯᱩᱱᱟᱹᱭ ᱢᱟᱱᱟ ᱫᱚ ᱮᱠᱟᱞ ᱜᱮ ᱢᱟᱱᱟ ᱛᱟᱦᱮᱸ ᱠᱟᱱᱟ᱾ ᱚᱱᱟ ᱞᱟᱹᱜᱤᱫ ᱛᱮ ᱚᱱᱟ 144 ᱪᱟᱵᱟᱜ ᱪᱟᱵᱟᱜ ᱛᱮ ᱯᱩᱥ ᱵᱚᱸᱜᱟᱭ ᱵᱚᱞᱚᱭᱮᱱᱟ᱾ ᱟᱫᱚ ᱥᱟᱞ ᱨᱮ ᱢᱤᱫ ᱫᱷᱟᱣ ᱥᱚᱦᱨᱟᱭᱚᱜ ᱢᱟ ᱞᱟᱹᱠᱛᱤ ᱜᱮᱭᱟ᱾ ᱚᱱᱟ ᱛᱮᱜᱮ ᱯᱩᱥ ᱵᱚᱸᱜᱟ ᱨᱮ ᱚᱱᱟ ᱫᱚᱠᱚ ᱢᱟᱱᱟᱣ ᱮᱦᱚᱵ ᱠᱮᱜᱼᱟ ᱟᱨ ᱱᱤᱛᱚᱜ ᱫᱷᱟᱹᱵᱤᱡ ᱦᱚᱸ ᱚᱱᱟ ᱨᱩᱲᱤᱵᱟᱫᱤ ᱜᱮ ᱛᱟᱦᱮᱸᱭᱮᱱᱟ ᱟᱨ ᱠᱚ ᱢᱟᱱᱟᱣ ᱟᱹᱜᱩᱭᱮᱫᱼᱟ ᱯᱩᱥ ᱵᱚᱸᱜᱟ ᱨᱮᱜᱮ᱾ 144 ᱫᱷᱟᱨᱟ ᱫᱚ ᱚᱠᱚᱭᱮ ᱞᱟᱹᱜᱩ ᱞᱮᱫᱟ ᱟᱨ ᱪᱮᱫ ᱠᱟᱨᱚᱱ ᱠᱚ ᱞᱟᱹᱜᱩ ᱞᱮᱫᱟ? 144 ᱫᱷᱟᱨᱟ ᱫᱚ ᱤᱝᱨᱮᱡᱽ ᱠᱚ ᱟᱵᱚ ᱪᱮᱛᱟᱱ ᱨᱮᱠᱚ ᱞᱟᱹᱜᱩ ᱞᱮᱫᱼᱟ ᱡᱮ ᱟᱵᱚᱣᱟᱜ ᱚᱛ ᱦᱟᱥᱟ ᱦᱟᱛᱟᱣ ᱞᱟᱹᱜᱤᱫ ᱛᱮ ᱩᱱᱠᱩ ᱟᱵᱚ ᱪᱮᱛᱟᱱ ᱨᱮ ᱨᱚᱰᱚᱡ ᱠᱚᱪᱞᱚᱱ ᱠᱚ ᱡᱟᱹᱨᱤ ᱞᱮᱫᱼᱟ᱾ ᱟᱨ ᱩᱱ ᱚᱠᱛᱚ ᱥᱤᱫᱩ ᱠᱟᱹᱱᱦᱩ ᱩᱱᱠᱩ ᱟᱵᱚ ᱫᱤᱥᱚᱢ ᱠᱷᱚᱱ ᱞᱟᱜᱟ ᱞᱟᱹᱜᱤᱫ ᱛᱮ ᱦᱩᱞ ᱠᱤᱱ ᱮᱛᱚᱦᱚᱵ ᱞᱮᱫᱼᱟ᱾ ᱚᱱᱟ ᱦᱩᱞ ᱫᱟᱵᱚᱱ ᱞᱟᱹᱜᱤᱫ ᱛᱮ 144 ᱫᱷᱟᱨᱟ ᱠᱚ ᱞᱟᱹᱜᱩ ᱠᱮᱜᱼᱟ, ᱡᱮᱢᱚᱱ ᱩᱱ ᱚᱠᱛᱚ ᱨᱮ ᱦᱚᱲ ᱠᱚ ᱟᱞᱚ ᱠᱚ ᱜᱚᱴᱷᱚᱱ ᱫᱟᱲᱮᱭᱟᱜ ᱢᱟ᱾ ᱟᱨ ᱚᱱᱟ ᱚᱠᱛᱚ ᱥᱚᱦᱨᱟᱭ ᱵᱚᱸᱜᱟ ᱛᱟᱦᱮᱸ ᱠᱟᱱᱟ, ᱚᱱᱟᱛᱮ ᱯᱚᱨᱚᱵᱽ ᱯᱩᱱᱟᱹᱭ ᱢᱟᱱᱟ ᱦᱚᱸ ᱮᱠᱟᱞ ᱛᱟᱦᱮᱸᱭᱮᱱᱟ᱾ ᱟᱫᱚ ᱥᱚᱦᱨᱟᱭ ᱵᱚᱸᱜᱟ ᱨᱮ ᱥᱚᱦᱨᱟᱭ ᱵᱟᱝ ᱵᱚᱸᱜᱟ ᱠᱟᱛᱮᱫ ᱯᱩᱥ ᱵᱚᱸᱜᱟ ᱨᱮᱠᱚ ᱢᱟᱱᱟᱣ ᱠᱮᱫᱟ᱾ ᱥᱟᱸᱜᱮ ᱦᱚᱲᱛᱮ ᱴᱷᱟᱹᱣᱠᱟᱹ ᱟᱠᱟᱱ ᱥᱚᱦᱨᱟᱭ ᱯᱟᱨᱟᱵᱽ ᱢᱟᱱᱟᱣ ᱫᱚ ᱥᱚᱦᱨᱟᱭ ᱠᱩᱱᱟᱹᱢᱤ ᱠᱟᱱ ᱜᱮᱭᱟ, ᱢᱮᱱᱠᱷᱟᱱ ᱫᱤᱠᱩ ᱠᱚᱣᱟᱜ ᱜᱚᱵᱚᱞ ᱨᱮ ᱦᱮᱡ ᱠᱟᱛᱮᱫ ᱟᱵᱚ ᱫᱚ ᱟᱢᱵᱟᱵᱟᱹᱥᱭᱟᱹ ᱨᱮ ᱥᱚᱦᱨᱟᱭ ᱵᱚᱱ ᱢᱟᱱᱟᱣᱮᱫᱼᱟ᱾ ᱩᱱᱠᱩ ᱫᱚ ᱠᱟᱹᱞᱤ ᱩᱢᱟᱹᱥ ᱨᱮᱠᱚ ᱥᱚᱦᱨᱟᱭᱚᱜᱼᱟ, ᱢᱮᱱᱠᱷᱟᱱ ᱠᱟᱹᱞᱤ ᱵᱚᱸᱜᱟ ᱫᱚ ᱦᱚᱲ ᱡᱚᱡᱚᱢ ᱵᱚᱸᱜᱟ ᱠᱟᱱᱟᱭ᱾ ᱩᱱᱤ ᱫᱚ ᱧᱤᱫᱟᱹᱭ ᱫᱟᱬᱟᱱᱟ ᱟᱨ ᱩᱱᱤ ᱫᱚᱠᱚ ᱵᱚᱛᱚᱨᱟᱭᱟ᱾ ᱟᱨ ᱟᱵᱚ ᱢᱟ ᱥᱚᱦᱨᱟᱭ ᱨᱮ ᱛᱩᱢᱫᱟᱜ, ᱴᱟᱢᱟᱠ, ᱵᱟᱱᱟᱢ, ᱪᱚᱲᱪᱩᱲᱤ ᱟᱛᱮᱫ ᱜᱚᱴᱟ ᱧᱤᱫᱟᱹ ᱵᱚᱱ ᱡᱟᱜᱟᱣ ᱠᱚᱣᱟ᱾ ᱟᱫᱚ ᱚᱱᱟᱛᱮ ᱩᱱᱠᱩ ᱟᱵᱚ ᱠᱚ ᱵᱚᱲᱦᱮ ᱠᱮᱫ ᱵᱚᱱᱟ ᱡᱮ ᱡᱩᱫᱤ ᱱᱩᱠᱩ ᱟᱵᱚᱣᱟᱜ ᱛᱮᱵᱚᱱ ᱟᱹᱜᱩ ᱠᱚᱣᱟ, ᱤᱱᱟᱹᱜ ᱠᱷᱟᱱ ᱩᱱᱤ ᱵᱚᱸᱜᱟ ᱱᱩᱭ ᱠᱚ ᱞᱟᱜᱟᱭᱮᱭᱟ᱾ ᱪᱮᱠᱟᱛᱮ? ᱱᱩᱠᱩ ᱢᱟ ᱜᱚᱴᱟ ᱧᱤᱫᱟᱹ ᱠᱚ ᱟᱸᱫᱳᱲ ᱫᱚᱦᱚᱭᱟ᱾ ᱟᱨ ᱚᱱᱠᱟ ᱞᱮᱠᱟᱛᱮ ᱟᱵᱚ ᱪᱮᱛᱟᱱ ᱨᱮ ᱩᱱᱠᱩ ᱵᱩᱫᱷᱤ ᱠᱚ ᱜᱟᱜ ᱠᱮᱭᱟ ᱟᱨ ᱟᱵᱚ ᱠᱚ ᱵᱚᱲᱦᱮ ᱠᱮᱫ ᱵᱚᱱᱟ ᱟᱢᱵᱟᱵᱟᱹᱥᱭᱟᱹ ᱨᱮ ᱥᱚᱦᱨᱟᱭᱚᱜ ᱞᱟᱹᱜᱤᱫ ᱛᱮ᱾ ᱢᱮᱱᱠᱷᱟᱱ ᱟᱵᱚᱣᱟᱜ ᱥᱟᱱᱟᱢ ᱦᱚᱲᱛᱮ ᱱᱮᱰᱟ ᱟᱠᱟᱱ ᱫᱤᱱ ᱫᱚ ᱥᱚᱦᱨᱟᱭ ᱠᱩᱱᱟᱹᱢᱤ ᱠᱟᱱᱟ᱾ ᱱᱤᱛᱚᱜ ᱫᱚ ᱨᱟᱥᱮ ᱟᱬᱛᱤ ᱞᱮᱠᱟ ᱢᱤᱫ ᱵᱟᱨ ᱥᱚᱦᱨᱟᱭ ᱥᱮᱨᱮᱧ ᱞᱤᱧ ᱟᱸᱡᱚᱢ ᱟᱵᱚᱱ ᱠᱟᱱᱟ᱾ ᱜᱟᱰᱟ ᱞᱟᱜ ᱫᱟᱫᱟᱞᱟᱭ ᱢᱮᱥᱮ, ᱠᱷᱩᱱᱴᱤ ᱫᱟᱫᱟ ᱵᱤᱫᱤ ᱢᱮᱥᱮ, ᱪᱟᱣᱨᱟ ᱵᱷᱟᱣᱨᱟ ᱠᱟᱰᱟ ᱫᱟᱫᱟ ᱛᱚᱞ ᱠᱤᱱᱤ ᱢᱮ, ᱫᱤᱥᱚᱢ ᱦᱚᱲ ᱠᱚ, ᱫᱤᱥᱚᱢ ᱦᱚᱲ ᱠᱚ ᱧᱮᱞ ᱛᱟᱨᱟ ᱠᱤᱱ᱾ ᱜᱟᱰᱟ ᱞᱟᱜ ᱫᱟᱫᱟᱞᱟᱭ ᱢᱮᱥᱮ, ᱠᱷᱩᱱᱴᱤ ᱫᱟᱫᱟ ᱵᱤᱫᱤ ᱢᱮᱥᱮ, ᱪᱟᱣᱨᱟ ᱵᱷᱟᱣᱨᱟ ᱠᱟᱰᱟ ᱫᱟᱫᱟ ᱛᱚᱞ ᱠᱤᱱᱤ ᱢᱮ, ᱫᱤᱥᱚᱢ ᱦᱚᱲ ᱠᱚ, ᱫᱤᱥᱚᱢ ᱦᱚᱲ ᱠᱚ ᱧᱮᱞ ᱛᱟᱨᱟ ᱠᱤᱱ᱾ ᱫᱤᱥᱚᱢ ᱦᱚᱲ ᱠᱚ, ᱫᱤᱥᱚᱢ ᱦᱚᱲ ᱠᱚ ᱧᱮᱞ ᱛᱟᱨᱟ ᱠᱤᱱ᱾ ᱠᱩᱞᱦᱤ ᱠᱩᱞᱦᱤ ᱱᱟᱞᱚᱢ ᱫᱟᱬᱟᱱᱟ ᱵᱟᱹᱵᱩ ᱭᱟ, ᱠᱩᱞᱦᱤ ᱠᱩᱞᱦᱤ ᱱᱟᱞᱚᱢ ᱫᱟᱬᱟᱱᱟ ᱵᱟᱹᱵᱩ ᱭᱟ᱾ ᱛᱟᱞᱟ ᱠᱩᱞᱦᱤ ᱨᱮ, ᱛᱟᱞᱟ ᱠᱩᱞᱦᱤ ᱨᱮ ᱵᱚᱸᱜᱟ ᱡᱩᱞᱩᱜ ᱠᱟᱱ᱾ ᱠᱩᱞᱦᱤ ᱫᱟᱬᱟᱱ ᱱᱟᱞᱚᱢ ᱢᱟᱱᱟᱭᱤᱧ ᱢᱟᱨᱟᱝ ᱦᱤᱞᱤ, ᱠᱩᱞᱦᱤ ᱫᱟᱬᱟᱱ ᱱᱟᱞᱚᱢ ᱢᱟᱱᱟᱭᱤᱧ ᱢᱟᱨᱟᱝ ᱦᱤᱞᱤ᱾ ᱤᱧ ᱦᱚᱸ ᱦᱤᱞᱤ ᱨᱮ, ᱤᱧ ᱦᱚᱸ ᱦᱤᱞᱤ ᱨᱤᱧ ᱵᱚᱸᱜᱟ ᱞᱮᱠᱟᱱ ᱜᱮ᱾ ᱤᱧ ᱦᱚᱸ ᱦᱤᱞᱤ ᱨᱮ, ᱤᱧ ᱦᱚᱸ ᱦᱤᱞᱤ ᱨᱤᱧ ᱵᱚᱸᱜᱟ ᱞᱮᱠᱟᱱ ᱜᱮ᱾ ᱠᱩᱞᱦᱤ ᱠᱩᱞᱦᱤ ᱱᱟᱞᱚᱢ ᱫᱟᱬᱟᱱᱟ ᱵᱟᱹᱵᱩ ᱭᱟ, ᱠᱩᱞᱦᱤ ᱠᱩᱞᱦᱤ ᱱᱟᱞᱚᱢ ᱫᱟᱬᱟᱱᱟ ᱵᱟᱹᱵᱩ ᱭᱟ᱾ ᱛᱟᱞᱟ ᱠᱩᱞᱦᱤ ᱨᱮ, ᱛᱟᱞᱟ ᱠᱩᱞᱦᱤ ᱨᱮ ᱵᱚᱸᱜᱟᱭ ᱡᱩᱞᱩᱜ ᱠᱟᱱ᱾ ᱠᱩᱞᱦᱤ ᱫᱟᱬᱟᱱ ᱱᱟᱞᱚᱢ ᱢᱟᱱᱟᱭᱤᱧ ᱢᱟᱨᱟᱝ ᱦᱤᱞᱤ, ᱠᱩᱞᱦᱤ ᱫᱟᱬᱟᱱ ᱱᱟᱞᱚᱢ ᱢᱟᱱᱟᱭᱤᱧ ᱢᱟᱨᱟᱝ ᱦᱤᱞᱤ᱾ ᱤᱧ ᱦᱚᱸ ᱦᱤᱞᱤ ᱨᱮ, ᱤᱧ ᱦᱚᱸ ᱦᱤᱞᱤ ᱨᱤᱧ ᱵᱚᱸᱜᱟ ᱞᱮᱠᱟᱱ ᱜᱮ᱾ ᱤᱧ ᱦᱚᱸ ᱦᱤᱞᱤ ᱨᱮ, ᱤᱧ ᱦᱚᱸ ᱦᱤᱞᱤ ᱨᱤᱧ ᱵᱚᱸᱜᱟ ᱞᱮᱠᱟᱱ ᱜᱮ᱾ ᱥᱟᱨᱱᱟ ᱴᱩᱰᱮ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱱᱟ ᱥᱩᱨ ᱨᱮ ᱢᱮᱱᱟᱜ ᱜᱷᱟᱱᱴᱤ ᱵᱚᱴᱚᱢ ᱦᱚᱸ ᱚᱛᱟ ᱛᱟᱨᱟ ᱠᱟᱜ ᱯᱮ, ᱡᱮᱢᱚᱱ ᱱᱚᱝᱠᱟ ᱥᱚᱢᱟᱡᱽ ᱨᱮᱭᱟᱜ ᱮᱯᱤᱥᱳᱰ ᱠᱚ ᱯᱳᱭᱞᱳ ᱨᱮ ᱧᱟᱢ ᱛᱟᱵᱚᱱ᱾